ᱜᱚᱢᱠᱮ ᱠᱚ, ᱜᱚᱢᱠᱮ ᱠᱚ, ᱥᱟᱹᱫᱷᱩ ᱢᱟᱨᱟᱱᱰᱤ ᱦᱩᱰᱤᱧ ᱯᱷᱩᱴᱵᱚᱞ ᱯᱞᱮᱭᱟᱨ ᱠᱷᱚᱱ ᱢᱟᱨᱟᱝ ᱯᱷᱩᱴᱵᱚᱞ ᱯᱞᱮᱭᱟᱨ, ᱯᱷᱩᱴᱵᱚᱞ ᱞᱟᱵᱟᱨ ᱠᱟᱱᱟ ᱠᱚ ᱥᱮ ᱵᱟᱝ ᱠᱟᱱᱟ ᱠᱚ, ᱡᱮᱛᱮ ᱦᱚᱲ ᱜᱮ ᱥᱟᱹᱫᱷᱩ ᱢᱟᱨᱟᱱᱰᱤ ᱠᱚ ᱪᱤᱱᱦᱟᱹᱣ ᱟᱠᱟᱫᱮᱭᱟ᱾ ᱢᱮᱱᱠᱷᱟᱱ ᱛᱤᱦᱤᱧ ᱩᱱᱤ ᱥᱟᱹᱫᱷᱩ ᱢᱟᱨᱟᱱᱰᱤ ᱥᱟᱱᱟᱢ ᱯᱷᱩᱴᱵᱚᱞ ᱞᱟᱵᱷᱟᱨ ᱴᱷᱮᱱ ᱠᱷᱚᱱ ᱦᱮᱞᱯ ᱮ ᱠᱷᱚᱡᱚᱜᱚᱜ ᱠᱟᱱᱟ, ᱥᱟᱦᱟᱡᱽᱡᱚᱭ ᱠᱷᱚᱡᱚᱜᱚᱜ ᱠᱟᱱᱟ᱾ ᱜᱚᱢᱠᱮ ᱠᱚ, ᱢᱤᱫᱴᱮᱡ ᱠᱟᱛᱷᱟᱧ ᱞᱟᱹᱭ ᱟᱯᱮ ᱠᱟᱱ ᱛᱟᱵᱚᱱᱟ, ᱢᱚᱱᱮ ᱯᱮᱨᱮᱡ ᱠᱩᱠᱢᱩ, ᱢᱮᱫ ᱯᱮᱨᱮᱡ ᱡᱤᱛᱠᱟᱹᱨ᱾ ᱢᱚᱱᱮ ᱯᱮᱨᱮᱡ ᱠᱩᱠᱢᱩ, ᱢᱮᱫ ᱯᱮᱨᱮᱡ ᱡᱤᱛᱠᱟᱹᱨ, ᱟᱨ ᱱᱚᱣᱟ ᱡᱤᱛᱠᱟᱹᱨᱚᱜ ᱞᱟᱹᱜᱤᱫ ᱛᱮ ᱥᱴᱨᱟᱜᱚᱞ, ᱞᱟᱹᱲᱦᱟᱹᱭ, ᱫᱟᱹᱲ ᱫᱷᱟᱯ, ᱡᱤᱛᱠᱟᱹᱨᱚᱜ ᱟᱥᱟᱛᱮ ᱟᱨ ᱡᱤᱛᱠᱟᱹᱨᱚᱜ ᱮ ᱧᱮᱞ ᱧᱟᱢᱮᱜᱼᱟ᱾ ᱩᱱ ᱚᱠᱛᱚ ᱨᱮᱜᱮ ᱡᱩᱫᱤ ᱱᱚᱝᱠᱟ ᱦᱚᱲᱢᱚ ᱨᱮᱭᱟᱜ ᱡᱟᱦᱟᱸᱴᱟᱜ ᱡᱟᱭᱜᱟ ᱨᱮ ᱱᱚᱝᱠᱟ ᱵᱟᱹᱲᱤᱡᱚᱜᱼᱟ ᱟᱨ ᱚᱱᱟ ᱡᱤᱛᱠᱟᱹᱨ ᱥᱮᱱ ᱥᱩᱨ ᱠᱟᱛᱮ, ᱛᱤᱭᱟᱹᱜ ᱴᱷᱤᱠ ᱠᱟᱛᱮ ᱵᱟᱢ ᱛᱤᱭᱟᱹᱜ ᱫᱟᱲᱮᱭᱟᱜᱼᱟ, ᱛᱟᱦᱚᱞᱮ ᱠᱷᱟᱱ ᱛᱤᱱᱟᱹᱜ ᱵᱟᱹᱲᱤᱡ ᱟᱨ ᱛᱤᱱᱟᱹᱜ ᱫᱩᱠ ᱟᱨ ᱛᱤᱱᱟᱹᱜ ᱠᱚᱥᱴᱚ ᱵᱩᱡᱷᱟᱹᱜᱼᱟ᱾ ᱴᱷᱤᱠ ᱚᱱᱠᱟ ᱜᱮ ᱱᱩᱭ ᱟᱵᱚ ᱥᱟᱹᱫᱷᱩ ᱢᱟᱨᱟᱱᱰᱤ ᱦᱚᱸ ᱟᱭᱟᱜ ᱯᱷᱩᱴᱵᱚᱞ ᱜᱟᱛᱮᱜ ᱨᱮᱭᱟᱜ ᱡᱤᱭᱚᱱ ᱨᱮ ᱟᱡ ᱢᱤᱫᱴᱮᱱ ᱥᱟᱠᱥᱮᱥ ᱮ ᱧᱮᱞ ᱧᱟᱢ ᱞᱮᱫᱟ, ᱟᱭᱟᱜ ᱢᱤᱫᱴᱮᱱ ᱡᱤᱛᱠᱟᱹᱨ ᱮ ᱧᱮᱞ ᱧᱟᱢ ᱞᱮᱫᱟ ᱡᱮ ᱵᱟᱝ, ᱯᱷᱩᱴᱵᱚᱞ ᱠᱷᱮᱞᱳᱰ ᱠᱟᱛᱮ ᱫᱤᱥᱚᱢ ᱨᱮᱱ ᱦᱚᱲ ᱴᱷᱮᱱ ᱤᱧ ᱢᱤᱫᱴᱮᱱ ᱪᱮᱦᱨᱟᱧ ᱛᱮᱭᱟᱨ ᱟᱠᱟᱫᱟ᱾ ᱟᱨ ᱱᱚᱣᱟ ᱯᱷᱩᱴᱵᱚᱞ ᱜᱟᱛᱮ ᱠᱟᱛᱮ ᱢᱤᱫ ᱵᱟᱨᱭᱟ ᱯᱩᱭᱥᱟᱹ ᱦᱚᱸ ᱟᱨᱱᱤᱝ ᱟᱨ ᱧᱟᱢᱚᱜᱚᱜ ᱠᱟᱱᱟ, ᱴᱟᱠᱟ ᱯᱚᱭᱥᱟ ᱠᱟᱹᱢᱦᱟᱹᱭ ᱦᱚᱸ ᱦᱩᱭᱩᱜ ᱠᱟᱱᱟ᱾ ᱢᱮᱱᱠᱷᱟᱱ ᱟᱪᱠᱟᱛᱮ ᱟᱭᱟᱜ ᱯᱷᱤᱞᱰ ᱨᱮ ᱡᱟᱦᱟᱸ ᱨᱮ ᱴᱨᱮᱱᱤᱝᱚᱜ ᱠᱟᱱ ᱛᱟᱦᱮᱱᱚᱜ, ᱟᱭᱟᱜ ᱥᱴᱮᱯ ᱠᱚᱭ ᱪᱮᱫ ᱮᱫ ᱠᱟᱱ ᱛᱟᱦᱮᱱᱚᱜ, ᱟᱡ ᱯᱟᱹᱨᱩᱠᱷᱤᱭᱟᱹᱭ ᱵᱮᱱᱟᱜ ᱠᱟᱱ ᱛᱟᱦᱮᱱᱚᱜ, ᱯᱷᱩᱴᱵᱚᱞ ᱵᱟᱭᱟᱨ ᱮ ᱛᱮᱭᱟᱨᱚᱜ ᱠᱟᱱ ᱛᱟᱦᱮᱱᱚᱜ, ᱩᱱ ᱚᱠᱛᱮ ᱜᱮ ᱚᱠᱟ ᱞᱮᱠᱟ ᱪᱚᱝ ᱮ ᱛᱷᱤᱭᱟᱹ ᱠᱮᱫ ᱞᱟᱹᱭ ᱞᱟᱵᱟᱲ 1 ᱠᱮᱡᱤ ᱜᱟᱱ ᱱᱚᱣᱟ ᱯᱷᱩᱴᱵᱚᱞ ᱛᱷᱤᱭᱟᱹ ᱠᱮᱫ ᱮ ᱟᱨ ᱟᱭᱟᱜ ᱜᱩᱱᱴᱷᱤ ᱞᱟᱛᱟᱨ ᱪᱮᱛᱟᱱ ᱨᱮ ᱚᱠᱟ ᱴᱷᱮᱡ ᱪᱚᱝ ᱱᱟᱥᱮ ᱯᱷᱨᱮᱠᱪᱟᱨ ᱮᱱᱟ, ᱨᱟᱹᱯᱩᱫ ᱮᱱᱟ ᱥᱮ ᱯᱚᱴᱚᱡ ᱮᱱᱟ ᱥᱮ ᱱᱚᱝᱠᱟ᱾ ᱛᱮᱦᱮᱧ ᱩᱱᱤ ᱥᱟᱱᱟᱢ ᱯᱷᱩᱴᱵᱚᱞ ᱞᱟᱵᱷᱟᱨ ᱴᱷᱮᱱ ᱠᱷᱚᱱ ᱥᱮ ᱯᱷᱩᱴᱵᱚᱞ ᱯᱞᱮᱭᱟᱨ ᱴᱷᱮᱱ ᱠᱷᱚᱱ ᱩᱱᱤ ᱥᱟᱦᱟᱡᱽᱡᱚᱭ ᱠᱷᱚᱡᱚᱜᱚᱜ ᱠᱟᱱᱟ᱾ ᱚᱠᱚᱭ ᱠᱚ ᱯᱷᱩᱴᱵᱚᱞ ᱞᱟᱵᱷᱟᱨ ᱯᱮ ᱵᱟᱝ ᱠᱟᱱᱟ, ᱩᱱᱠᱩ ᱴᱷᱮᱱ ᱠᱷᱚᱱ, ᱥᱟᱱᱟᱢ ᱦᱚᱲ ᱴᱷᱮᱱ ᱠᱷᱚᱱ ᱜᱮ ᱤᱧ ᱢᱮᱱᱟ, ᱛᱤᱦᱤᱧ ᱚᱠᱚᱭ ᱠᱚ ᱯᱷᱩᱴᱵᱚᱞ ᱯᱞᱮᱭᱟᱨ ᱛᱤᱦᱤᱧ ᱟᱯᱮᱭᱟᱜ ᱥᱟᱦᱚᱥ ᱥᱮ ᱟᱯᱮᱭᱟᱜ ᱫᱟᱲᱮ ᱥᱮ ᱟᱯᱮᱭᱟᱜ ᱫᱩᱞᱟᱹᱲ ᱥᱟᱹᱫᱷᱩ ᱨᱟᱢ ᱢᱟᱨᱰᱤ ᱪᱮᱛᱟᱱ ᱨᱮ, ᱥᱟᱹᱫᱷᱩ ᱢᱟᱨᱟᱱᱰᱤ ᱪᱮᱛᱟᱱ ᱨᱮ ᱢᱮᱱᱟᱜ ᱠᱷᱟᱱ, ᱮᱱᱠᱷᱟᱱ 10 ᱴᱟᱠᱟ ᱨᱮᱦᱚᱸ ᱟᱯᱮ ᱮᱢ ᱯᱮ᱾ ᱱᱚᱣᱟ ᱥᱠᱮᱱ, ᱱᱚᱣᱟ ᱯᱷᱳᱱ ᱯᱮ ᱱᱟᱢᱵᱟᱨ, ᱱᱚᱣᱟ ᱫᱚ ᱥᱟᱫᱷᱩ ᱢᱟᱨᱟᱱᱰᱤᱭᱟᱜ ᱠᱟᱱ ᱜᱮᱭᱟ᱾ ᱟᱨ ᱥᱟᱫᱷᱩ ᱢᱟᱨᱟᱱᱰᱤ ᱴᱷᱮᱡ ᱠᱷᱚᱱ, ᱩᱱᱤᱭᱟᱜ ᱟᱭᱰᱤ ᱠᱷᱚᱱ ᱜᱮ ᱱᱤᱭᱟᱹ ᱫᱚ ᱤᱧᱤᱧ ᱟᱹᱜᱩ ᱟᱠᱟᱫᱼᱟ ᱟᱨ ᱟᱯᱮ ᱴᱷᱮᱱ ᱤᱧ ᱥᱚᱫᱚᱨ ᱟᱠᱟᱫᱼᱟ᱾ ᱟᱯᱮᱭᱟᱜ ᱫᱩᱞᱟᱹᱲ ᱩᱫᱩᱜ ᱯᱮ ᱯᱷᱩᱴᱵᱚᱞ ᱪᱮᱛᱟᱱ ᱨᱮ᱾ ᱦᱮᱸ, ᱵᱟᱨᱭᱟ ᱢᱮᱪ ᱟᱞᱚᱯᱮ ᱜᱟᱛᱮᱜᱼᱟ, ᱫᱚᱨᱠᱟᱨ ᱦᱩᱭᱩᱜ ᱠᱷᱟᱱ ᱵᱟᱨᱭᱟ ᱢᱮᱪ ᱟᱞᱚᱯᱮ ᱜᱟᱛᱮᱜᱼᱟ, ᱢᱮᱱᱠᱷᱟᱱ ᱮᱱᱛᱮ ᱨᱮᱦᱚᱸ ᱥᱟᱫᱷᱩ ᱢᱟᱨᱟᱱᱰᱤ 10 ᱴᱟᱠᱟ ᱮᱢ ᱠᱟᱛᱮ ᱨᱮᱦᱚᱸ ᱟᱯᱮ ᱩᱱᱤ ᱜᱚᱲᱚ ᱮᱢᱟᱭ ᱯᱮ᱾ ᱛᱚᱵᱮ ᱟᱹᱱᱤᱡ ᱛᱮᱦᱮᱧ ᱵᱚᱱ ᱧᱮᱞᱟ ᱡᱮ ᱵᱟᱝ, ᱥᱟᱹᱨᱤᱜᱮ ᱟᱵᱚ ᱯᱷᱩᱴᱵᱚᱞ ᱠᱷᱮᱞᱳᱰ ᱠᱚ ᱯᱞᱮᱭᱟᱨ ᱪᱮᱛᱟᱱ ᱨᱮᱦᱚᱸ ᱫᱟᱭᱟ ᱫᱩᱞᱟᱹᱲ ᱢᱮᱱᱟᱜᱼᱟ, ᱥᱮ ᱥᱟᱫᱷᱩ ᱢᱟᱨᱟᱱᱰᱤ ᱞᱮᱠᱟᱱ ᱠᱚ ᱦᱚᱲ ᱠᱚᱫᱚ ᱪᱮᱛᱟᱱ ᱨᱮᱦᱚᱸ ᱟᱵᱚᱣᱟᱜ ᱫᱩᱞᱟᱹᱲ ᱥᱚᱸᱜᱮ ᱥᱚᱸᱜᱮ ᱛᱮ ᱫᱟᱭᱟ ᱦᱚᱸ ᱢᱮᱱᱟᱜᱼᱟ᱾